ᱢᱮᱨᱚᱢ ᱧᱮᱞ᱾ ᱱᱚᱣᱟ ᱵᱷᱤᱰᱤᱭᱳ ᱡᱟᱦᱟᱸᱭ ᱵᱟᱵᱚ ᱧᱮᱞᱮᱜᱼᱟ, ᱱᱚᱣᱟ ᱫᱚ ᱦᱚᱧᱦᱟᱨᱤᱧ ᱵᱟᱵᱟ ᱵᱚᱸᱜᱟ ᱢᱟᱲᱟᱝ ᱨᱮᱭᱟᱜ ᱵᱷᱤᱰᱤᱭᱳ ᱠᱟᱱᱟ᱾ ᱟᱨ ᱮᱰᱤᱴᱤᱝ ᱠᱟᱛᱮ ᱞᱮ ᱫᱚᱦᱚ ᱞᱟᱜᱼᱟ᱾ ᱟᱨ ᱛᱚ ᱚᱠᱟ ᱦᱤᱞᱳᱜ ᱞᱮ ᱟᱯᱞᱳᱰᱟ ᱢᱮᱱᱛᱮ, ᱤᱱᱟᱹ ᱦᱤᱞᱳᱜ ᱜᱮ ᱵᱚᱸᱜᱟ ᱫᱤᱥᱚᱢ ᱮᱱᱟ᱾ ᱚᱱᱟ ᱪᱤᱠᱟᱹ ᱚᱱᱟ ᱵᱷᱤᱰᱤᱭᱳ ᱛᱮᱦᱮᱧ ᱫᱷᱟᱹᱨᱤᱡ ᱛᱮ ᱢᱮᱱᱟᱜ ᱟᱠᱟᱫ ᱜᱮᱭᱟ᱾ ᱥᱟᱱᱟᱢ ᱠᱚᱜᱮ ᱥᱟᱹᱜᱩᱱ ᱫᱟᱨᱟᱢ, ᱥᱟᱹᱜᱩᱱ ᱥᱮᱛᱟᱜ᱾ ᱛᱮᱦᱮᱧ ᱫᱚ ᱪᱮᱫ ᱱᱟᱦᱟᱜ ᱞᱮ ᱠᱟᱹᱢᱤ ᱠᱟᱱᱟ ᱞᱮ ᱧᱮᱞ ᱦᱚᱪᱚ ᱯᱮᱭᱟ᱾ ᱟᱨ ᱱᱩᱜᱼᱩ ᱱᱩᱭ ᱛᱟᱹᱞᱤᱧ ᱧᱮᱞᱮ ᱯᱮᱥᱮ, ᱦᱤᱨᱳ ᱠᱚᱲᱟ, ᱵᱞᱚᱜ ᱵᱮᱱᱟᱣ ᱠᱚᱲᱟ, ᱱᱩᱭ ᱛᱚᱨᱟᱭ ᱨᱟᱜᱮᱫ ᱛᱟᱹᱞᱤᱧᱟ ᱠᱩᱥᱩᱵ ᱠᱩᱥᱩᱵ, ᱢᱳᱵᱟᱭᱤᱞ ᱵᱟᱹᱧ ᱥᱟᱵ ᱦᱚᱪᱚᱣᱟᱭ ᱠᱟᱱ ᱛᱮ᱾ ᱟᱡ ᱵᱟᱵᱟ ᱫᱚ ᱛᱟᱞᱮ ᱛᱮᱦᱮᱧ ᱫᱚ ᱱᱚᱛᱮ ᱨᱮ ᱢᱩᱱᱜᱟᱹ ᱫᱟᱨᱮ ᱞᱮ ᱨᱚᱦᱚᱭ ᱞᱟᱹᱜᱤᱫ ᱛᱮᱦᱮᱧ ᱱᱚᱰᱮ ᱰᱷᱚᱰᱟᱭ ᱞᱟᱭᱮᱜᱼᱟ᱾ ᱞᱟᱣᱮᱜ ᱟᱢ ᱪᱮ ᱛᱟᱵᱚ ᱵᱟᱝᱟ? ᱟᱹᱣᱨᱤᱭᱟ᱾ ᱱᱚᱜᱼᱚ ᱱᱚᱣᱟ ᱢᱩᱱᱜᱟᱹ ᱫᱟᱨᱮ ᱱᱟᱦᱟᱜ ᱞᱮ ᱨᱚᱦᱚᱭᱟ᱾ ᱱᱚᱜᱼᱚ ᱱᱚᱣᱟ ᱢᱤᱫ ᱫᱤᱱ ᱞᱮ ᱢᱟᱜ ᱟᱠᱟᱫ ᱛᱟᱦᱮᱱᱟ, ᱟᱫᱚ ᱛᱮᱦᱮᱧ ᱫᱚ ᱱᱟᱦᱟᱜ ᱞᱮ ᱨᱚᱦᱚᱭᱟ ᱱᱚᱣᱟ᱾ ᱟᱨ ᱱᱚᱛᱮ ᱨᱮᱫᱚ ᱟᱲᱟᱜ ᱠᱚ, ᱯᱩᱨᱟᱹᱭ ᱟᱲᱟᱜ ᱠᱚᱞᱮ ᱨᱚᱦᱚᱭ ᱠᱟᱜᱼᱟ ᱱᱚᱰᱮ᱾ ᱱᱚᱣᱟ ᱯᱩᱨᱟᱹᱭ ᱟᱲᱟᱜ ᱠᱟᱱᱟ ᱱᱚᱣᱟ ᱫᱚ, ᱟᱨ ᱢᱟᱹᱨᱤᱪ ᱠᱚ ᱱᱚᱣᱟ ᱫᱚ ᱨᱚᱦᱚᱭᱟ᱾ ᱚᱱᱮ ᱚᱸᱰᱮ ᱛᱟᱞᱮ ᱩᱞ ᱫᱟᱨᱮ᱾ ᱱᱚᱣᱟ ᱠᱚᱨᱮ ᱠᱟᱨᱞᱟ ᱡᱟᱝ, ᱠᱟᱨᱞᱟ ᱨᱤᱧ ᱨᱚᱦᱚᱭ ᱠᱮᱜᱼᱟ᱾ ᱱᱚᱜᱼᱚ ᱱᱚᱰᱮ ᱢᱤᱫᱴᱟᱝ, ᱱᱚᱜᱼᱚ ᱱᱚᱰᱮ ᱢᱤᱫᱴᱟᱝ, ᱯᱮᱭᱟ ᱞᱤᱧ ᱨᱚᱦᱚᱭ ᱠᱮᱜᱼᱟ᱾ ᱟᱨ ᱫᱟᱜ ᱠᱟᱹᱴᱤᱡ ᱞᱤᱧ ᱫᱩᱞ ᱧᱚᱜᱟᱜᱼᱟ ᱱᱤᱛᱚᱜ ᱫᱚ᱾ ᱫᱩᱞᱟᱫ ᱟᱹᱞᱤᱧ ᱚᱱᱟ, ᱱᱚᱣᱟ ᱠᱚᱫᱚ ᱦᱚᱞᱟ ᱞᱤᱧ ᱫᱩᱞ ᱟᱠᱟᱫᱼᱟ, ᱛᱮᱦᱮᱧ ᱫᱚ ᱵᱟᱝ᱾ ᱦᱩᱭᱱᱟ, ᱪᱚᱞᱚ ᱤᱱᱠᱟᱹ ᱜᱮ ᱤᱫᱤ ᱢᱮ᱾ ᱟᱨ ᱱᱤᱛᱚᱜ ᱫᱚ ᱢᱩᱱᱜᱟᱹ ᱫᱟᱨᱮ ᱛᱟᱹᱞᱤᱧ ᱤᱫᱤᱭᱟ, ᱟᱹᱞᱤᱧ ᱨᱚᱦᱚᱭ ᱠᱟᱜᱼᱟ᱾ ᱛᱩᱞ ᱫᱟᱲᱮᱭᱟᱜ ᱟᱢ ᱥᱮ ᱵᱟᱝ? ᱦᱮᱸ? ᱢᱟᱥᱮ ᱛᱚᱵᱮ ᱛᱤᱱᱟᱹᱜ ᱮᱢ ᱫᱟᱲᱮᱭᱟᱜᱼᱟ ᱜᱚᱜᱟᱢ? ᱫᱟᱠᱟᱢ ᱡᱚᱢ ᱠᱟᱫᱟ ᱵᱟᱹᱵᱩ? ᱪᱮᱫ ᱩᱛᱩ? ᱵᱷᱩᱸᱰᱤ ᱟᱨ ᱡᱚᱡᱚ᱾ ᱱᱚᱝᱠᱟ ᱢᱟᱜᱽ ᱛᱟᱹᱞᱤᱧ ᱞᱟᱹᱜᱤᱫ ᱚᱸᱰᱮ᱾ ᱥᱟᱜᱮᱱ ᱚᱱᱟ ᱠᱚ ᱠᱟᱛᱮ᱾ ᱥᱮᱛᱟᱜ ᱯᱟᱭᱟᱨ ᱞᱮ ᱜᱚᱜ ᱦᱚᱪᱚᱭ ᱠᱟᱱᱟ ᱢᱩᱱᱜᱟᱹ ᱫᱟᱨᱮ᱾ ᱜᱚᱜ ᱫᱟᱲᱮᱭᱟᱜ ᱠᱟᱱᱟᱭ ᱥᱮ ᱵᱟᱝᱟ? ᱵᱩᱨᱩ ᱠᱚᱨᱮ ᱠᱷᱚᱱ ᱥᱟᱦᱟᱱ ᱢᱩᱴᱷᱮ ᱵᱟᱭ ᱜᱚᱜ ᱟᱹᱜᱩ ᱫᱟᱲᱮᱭᱟᱜᱼᱟ᱾ ᱵᱟᱯᱟ, ᱦᱟᱹᱛᱤ ᱯᱟᱸᱡᱟ ᱞᱮᱠᱟ ᱩᱱᱟᱹᱜ ᱢᱟᱨᱟᱝ ᱰᱷᱚᱰᱟᱢ ᱞᱟ ᱠᱟᱜᱼᱟ᱾ ᱟᱨ ᱚᱱᱟ ᱢᱩᱱᱜᱟᱹ ᱵᱚᱦᱚᱜ ᱨᱮ ᱢᱤᱫ ᱪᱟᱯᱟᱫ ᱜᱩᱨᱤᱡ ᱛᱟᱯᱟᱜ ᱮᱥᱮᱫ ᱠᱟᱜ ᱢᱮ᱾ ᱚᱱᱠᱟ ᱞᱤᱧ ᱞᱟᱜᱟᱣ ᱦᱩᱭ ᱠᱮᱜᱼᱟ ᱢᱩᱱᱜᱟᱹ ᱫᱟᱨᱮ, ᱩᱱᱟᱹᱜ ᱪᱚᱴ ᱫᱷᱟᱹᱨᱤᱡ ᱞᱟᱜᱟᱣ ᱦᱩᱭ ᱠᱮᱜᱼᱟ ᱞᱤᱧ᱾ ᱟᱨ ᱱᱤᱛᱚᱜ ᱫᱚ ᱫᱟᱹᱞᱤᱧ ᱱᱟᱦᱟᱜ ᱱᱚᱜᱼᱚᱭ ᱱᱚᱣᱟ ᱠᱚ ᱞᱟᱜᱟᱣ ᱵᱟᱲᱟ ᱦᱚᱴᱚ ᱠᱟᱛᱮ ᱱᱚᱰᱮ ᱥᱤᱢ ᱟᱞᱚ ᱠᱚ ᱯᱷᱟᱸᱫᱟᱭ ᱢᱟ, ᱚᱱᱟ ᱠᱷᱟᱹᱛᱤᱨ ᱞᱤᱧ ᱞᱟᱜᱟᱭᱮᱜᱼᱟ᱾ ᱟᱨ ᱱᱤᱛᱚᱜ ᱫᱚ ᱱᱟᱦᱟᱜ ᱱᱤᱛᱚᱜ ᱞᱤᱧ ᱜᱩᱸᱡ ᱠᱟᱹᱢᱤ ᱪᱟᱞᱟᱜᱼᱟ ᱱᱟᱦᱟᱜ᱾ ᱟᱞᱮ ᱥᱮᱱ ᱢᱟ ᱥᱳᱢᱵᱟᱨ ᱠᱮ ᱥᱳᱢᱵᱟᱨ ᱪᱮᱫ ᱜᱩᱸᱡ ᱠᱟᱹᱢᱤ ᱪᱚᱠᱚ ᱤᱭᱟᱹ ᱠᱟᱜᱼᱟ, ᱱᱤᱭᱚᱢ ᱠᱟᱜᱼᱟ᱾ ᱫᱤᱱ ᱜᱮ ᱥᱳᱢᱵᱟᱨ ᱠᱮ ᱥᱳᱢᱵᱟᱨ ᱞᱮ ᱠᱟᱹᱢᱤᱭᱟ᱾ ᱥᱮᱛᱟᱜ ᱤᱱᱟᱹ 7ᱴᱟ ᱠᱚᱨᱮ ᱠᱷᱚᱱ ᱫᱚ ᱜᱩᱸᱡ ᱠᱟᱹᱢᱤ 8ᱴᱟ ᱫᱷᱟᱹᱨᱤᱡ ᱞᱮ ᱠᱟᱹᱢᱤᱭᱟ᱾ ᱟᱨ ᱛᱟᱭᱚᱢ ᱛᱮ ᱡᱟᱦᱟᱱᱟᱜ ᱠᱚ᱾ ᱮ ᱢᱟ, ᱚᱠᱟᱛᱮ ᱟᱢ ᱫᱚᱢ ᱪᱟᱞᱟᱜ ᱞᱟᱹᱜᱤᱫ ᱟᱫᱚ? ᱚᱠᱟᱛᱮ? ᱱᱩᱭ ᱛᱟᱭ ᱡᱚᱴᱟᱣ ᱦᱮᱡ ᱟᱠᱟᱱᱟ, ᱱᱩᱭ ᱛᱟᱭ ᱡᱚᱴᱟᱣ, ᱱᱩᱭ ᱡᱚᱴᱟᱣ, ᱟᱞᱮ ᱦᱚᱯᱚᱱ ᱢᱟᱹᱭ ᱡᱚᱴᱟᱣ᱾ ᱚᱠᱟ ᱛᱮᱵᱤᱱ ᱪᱟᱞᱟᱜ ᱞᱟᱹᱜᱤᱫ ᱢᱟ? ᱦᱮᱸ ᱢᱟ, ᱚᱠᱟ ᱛᱮᱵᱤᱱ ᱪᱟᱞᱟᱜ ᱞᱟᱹᱜᱤᱫ? ᱫᱟᱬᱟᱱ ᱠᱚ ᱵᱟᱝ᱾ ᱫᱟᱬᱟᱱ ᱫᱚ ᱵᱟᱝ᱾ ᱫᱟᱹᱛᱟᱹᱱᱤᱭᱮᱱᱟᱢ? ᱛᱤᱨᱮ ᱟᱫᱚᱢ ᱫᱟᱹᱛᱟᱹᱱᱤᱜᱼᱟ? ᱰᱟᱴᱟ ᱠᱚ ᱥᱮᱭᱟ ᱜᱮᱛᱟᱭ ᱥᱚ ᱠᱟᱱᱟ᱾ ᱫᱟᱜ ᱫᱩᱞᱟᱜ ᱠᱟᱱ ᱛᱟᱹᱞᱤᱧᱟ᱾ ᱟᱨ ᱫᱟᱹᱛᱟᱹᱱᱤ ᱦᱩᱭ ᱠᱟᱛᱮ ᱫᱟᱠᱟ ᱡᱚᱢ ᱠᱟᱛᱮ ᱪᱮᱫ ᱵᱤᱱ ᱪᱤᱠᱟᱹᱭᱟ? ᱦᱮᱸ? ᱚᱞᱚᱜ ᱟᱹᱞᱤᱧ, ᱚᱞ ᱦᱩᱭ ᱠᱟᱛᱮ ᱮᱱᱮᱡ ᱡᱚᱝ᱾ ᱚᱞᱚᱜ ᱟᱹᱵᱤᱱ, ᱚᱞ ᱦᱩᱭ ᱠᱟᱛᱮ ᱮᱱᱮᱡ ᱡᱚᱝ? ᱦᱮᱸ᱾ ᱥᱟᱹᱨᱤ ᱵᱤᱱ ᱞᱟᱹᱭᱮᱜᱼᱟ? ᱦᱮᱸ᱾ ᱥᱮ ᱫᱟᱠᱟ ᱡᱚᱢ ᱠᱟᱛᱮ ᱵᱤᱱ ᱫᱟᱬᱟᱱᱟ? ᱩᱱᱤ ᱢᱮᱨᱚᱢ ᱧᱮᱞ᱾ ᱢᱮᱨᱚᱢ ᱪᱮᱫ ᱞᱮᱠᱟ? ᱥᱟᱵᱮ ᱯᱮᱭᱟ, ᱥᱟᱵᱮ ᱯᱮ, ᱥᱟᱵᱮ ᱯᱮ᱾ ᱱᱚᱣᱟ ᱵᱷᱤᱰᱤᱭᱳ ᱧᱮᱞ ᱠᱟᱛᱮ ᱚᱠᱚᱭ ᱚᱠᱟ ᱞᱮᱠᱟ ᱵᱩᱡᱷᱟᱹᱣ ᱠᱮᱜᱼᱟ, ᱱᱤᱦᱟᱹᱛ ᱵᱚ ᱠᱚᱢᱮᱱᱴ ᱢᱟ᱾ ᱟᱨ ᱱᱚᱣᱟ ᱪᱮᱱᱮᱞ ᱨᱮᱵᱚ ᱱᱟᱣᱟ ᱜᱮ ᱠᱷᱟᱱ ᱵᱚ ᱥᱟᱵᱥᱠᱨᱟᱭᱤᱵᱽ ᱧᱚᱜ ᱠᱟᱜ ᱢᱟ᱾ ᱟᱨ ᱢᱟ ᱛᱚᱵᱮ ᱢᱩᱪᱟᱹᱫ ᱨᱮ ᱡᱚᱛᱚ ᱠᱚᱜᱮ ᱡᱚᱦᱟᱨ᱾ ᱧᱟᱯᱟᱢ ᱟᱵᱚ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾